BK Santhali Entertainment present. BK Santhali Entertainment. Presenting by. ᱵᱟᱝ ᱤᱧ ᱵᱟᱲᱟᱭᱟ᱾ ᱤᱧ ᱫᱤᱫᱤ, ᱤᱧ ᱢᱤᱱᱟᱹᱧ ᱫᱚ᱾ ᱟᱪᱪᱷᱟ, ᱛᱚᱵᱮ ᱵᱮᱥ ᱜᱮ᱾ ᱫᱤᱫᱤ, ᱤᱧ ᱢᱟᱭᱟᱝ ᱠᱟᱹᱴᱤᱡ ᱵᱩᱡᱷᱟᱹᱣ ᱵᱟᱝ ᱠᱟᱱ ᱨᱮᱦᱚᱸ ᱯᱷᱟᱸᱫᱟ ᱛᱤᱧ ᱵᱩᱡᱷᱟᱹᱜ ᱠᱟᱱᱟ ᱞᱟᱝ ᱥᱮ᱾ ᱦᱮᱸ ᱥᱮ? ᱤᱧᱟᱹᱜ ᱧᱩᱛᱩᱢ ᱫᱚ ᱢᱟᱨᱤᱭᱟᱢ ᱦᱮᱢᱵᱨᱚᱢ ᱟᱨ ᱫᱩᱢᱠᱟ ᱡᱮᱞᱟ ᱠᱟᱴᱷᱤᱠᱩᱱᱰ ᱯᱨᱚᱠᱷᱚᱸᱰ ᱨᱮᱱ ᱠᱟᱹᱱᱟᱹᱧ᱾ ᱚᱠᱟᱨᱮ? ᱫᱩᱢᱠᱟ ᱡᱮᱞᱟ ᱠᱟᱴᱷᱤᱠᱩᱱᱰ ᱯᱨᱚᱠᱷᱚᱸᱰ᱾ ᱚ, ᱟᱨ ᱡᱮᱞᱟ ᱠᱚ, ᱛᱷᱟᱱᱟ ᱠᱚ, ᱯᱳᱥᱴ ᱚᱯᱷᱤᱥ ᱠᱚ, ᱚᱱᱟ ᱠᱚᱫᱚ ᱵᱟᱹᱱᱩᱜᱼᱟ? ᱢᱟᱭᱟ᱾ ᱚᱸᱰᱮ ᱜᱮ ᱡᱚᱛᱚ ᱛᱟᱞᱮ᱾ ᱚ, ᱚᱱᱟᱜᱮ, ᱚᱱᱟ ᱵᱟᱨᱭᱟ ᱮᱰᱨᱮᱥ ᱛᱮᱜᱮ ᱯᱳᱥᱴ ᱚᱯᱷᱤᱥ ᱦᱚᱸ ᱟᱨ ᱡᱮᱞᱟ ᱦᱚᱸ᱾ ᱵᱟᱵᱟ, ᱪᱮᱫ ᱞᱮᱠᱟᱱ ᱟᱹᱛᱩᱭᱟ? ᱟᱞᱮ ᱠᱷᱟᱱ ᱫᱚ ᱵᱟᱵᱟ, ᱜᱮᱨᱟᱢ ᱵᱟᱜᱽᱨᱤ, ᱯᱳᱥᱴ ᱚᱯᱷᱤᱥ ᱯᱟᱠᱨᱤ, ᱛᱷᱟᱱᱟ ᱢᱚᱠᱨᱟ, ᱡᱮᱞᱟ ᱦᱩᱜᱽᱞᱤ᱾ ᱢᱟ, ᱯᱩᱱᱭᱟ ᱢᱮᱱᱟᱜᱼᱟ, ᱚᱱᱟ ᱫᱚ ᱵᱟᱨᱭᱟ᱾ ᱟᱪᱪᱷᱟ, ᱴᱷᱤᱠ ᱜᱮᱭᱟ᱾ ᱛᱚ ᱪᱮᱫ, ᱛᱚ ᱫᱤᱫᱤ, ᱟᱨᱦᱚᱸ ᱟᱢᱟᱜ ᱢᱟ ᱟᱹᱰᱤᱜᱟᱱ ᱟᱭᱢᱟ ᱮᱞᱵᱟᱢ ᱢᱮᱱᱟᱜ ᱜᱮᱭᱟ, ᱢᱮᱱᱠᱷᱟᱱ ᱦᱟᱯᱮᱱ ᱫᱤᱱ ᱨᱮ ᱪᱮᱫ ᱦᱤᱡᱩᱜ ᱠᱟᱱᱟ? ᱟᱞᱮ ᱡᱚᱠᱷᱚᱱ ᱦᱚᱞᱟᱱᱚᱜ ᱞᱮ ᱦᱮᱡ ᱮᱱᱟ, ᱟᱸᱡᱚᱢ ᱠᱮᱫᱟᱞᱮ ᱩᱲᱤᱥᱥᱟ ᱠᱷᱚᱱᱮᱢ ᱦᱮᱡ ᱮᱱᱟ ᱥᱩᱴᱤᱝ ᱠᱷᱚᱱ᱾ ᱪᱮᱫ ᱨᱮᱱᱟᱜ ᱥᱩᱴᱤᱝ ᱪᱟᱜ ᱠᱟᱱᱟ, ᱪᱮᱫ ᱮᱞᱵᱟᱢ ᱠᱚ ᱠᱟᱹᱴᱤᱡ ᱞᱟᱹᱭ ᱟᱞᱮ ᱢᱮ᱾ ᱮᱞᱵᱟᱢ ᱨᱮᱱᱟᱜ ᱥᱩᱴᱤᱝ ᱪᱟᱹᱞᱩ ᱠᱟᱱᱟ, ᱢᱚᱛᱞᱚᱵ, ᱚᱱᱟ ᱦᱤᱡᱩᱜ ᱞᱟᱹᱜᱤᱫ, ᱢᱮᱱᱠᱷᱟᱱ ᱧᱩᱛᱩᱢ ᱫᱚ ᱚᱱᱟ, ᱢᱚᱛᱞᱚᱵ, ᱵᱟᱹᱧ ᱵᱟᱲᱟᱭ ᱠᱟᱜᱼᱟ, ᱴᱷᱤᱠ ᱜᱮᱭᱟ᱾ ᱟᱨ ᱢᱩᱵᱷᱤ ᱦᱮᱡ ᱠᱟᱱ ᱛᱤᱧᱟᱹ ᱢᱤᱫᱴᱮᱱ ᱱᱤᱨᱢᱟᱭᱟ, ᱡᱮ ᱡᱷᱟᱲᱠᱷᱚᱸᱰ ᱨᱮᱫᱚ ᱟᱹᱣᱨᱤ ᱦᱤᱡᱩᱜᱼᱟ ᱟᱨ ᱵᱮᱝᱜᱚᱞ ᱦᱟᱹᱵᱤᱡ ᱦᱚᱸ ᱯᱟᱥᱮᱡ ᱟᱹᱣᱨᱤ ᱛᱤᱭᱟᱹᱜᱟ, ᱚᱱᱟ ᱫᱚ ᱩᱲᱤᱥᱥᱟ ᱦᱟᱹᱵᱤᱡ ᱜᱮ ᱱᱤᱛ ᱦᱟᱹᱵᱤᱡ ᱦᱩᱭ ᱢᱮᱱᱟᱜᱼᱟ᱾ ᱚ, ᱟᱥᱚᱞᱮ ᱦᱮᱡ ᱫᱚ ᱦᱤᱡᱩᱜᱼᱟ ᱦᱟᱸᱜ, ᱞᱟᱸᱜᱟ ᱧᱚᱜ ᱠᱟᱱᱟ ᱛᱚ, ᱚᱱᱛᱮ ᱨᱮ ᱠᱟᱹᱴᱤᱡ ᱡᱤᱨᱟᱹᱣ ᱦᱟᱛᱟᱲᱚᱜ ᱠᱟᱱᱟ ᱟᱨᱠᱤ, ᱛᱟᱭᱚᱢ ᱧᱚᱜ ᱛᱮ ᱦᱤᱡᱩᱜ ᱞᱟᱹᱜᱤᱫ, ᱵᱟᱝᱟ? ᱟᱪᱪᱷᱟ, ᱛᱚ ᱪᱚᱞᱚ, ᱚᱱᱟ ᱢᱟ ᱴᱷᱤᱠ ᱜᱮᱭᱟ, ᱱᱟᱯᱟᱭ ᱜᱮᱭᱟ, ᱚᱱᱟ ᱥᱟᱶᱛᱮ ᱟᱨᱚ ᱵᱟᱝᱜᱟᱞᱤ ᱠᱚᱦᱚᱸ ᱢᱮᱱᱟᱜ ᱠᱚᱣᱟ, ᱫᱤᱫᱤ᱾ ᱦᱮᱸ, ᱫᱚᱢᱮ ᱟᱢ ᱧᱮᱞ ᱥᱚᱠ ᱵᱟᱵᱟ, ᱢᱮᱱᱟᱜ ᱠᱚᱣᱟ ᱩᱱᱠᱩ ᱦᱚᱸ᱾ ᱠᱟᱹᱴᱤᱡ ᱩᱱᱠᱩ ᱦᱚᱸ ᱡᱩᱫᱤ ᱠᱟᱹᱴᱤᱡ ᱮᱢ ᱞᱟᱹᱭ ᱧᱚᱜ ᱟᱠᱚᱣᱟ᱾ ᱵᱟᱝᱜᱟᱞᱤ ᱫᱚ ᱵᱟᱝ ᱤᱧ ᱵᱟᱲᱟᱭᱟ᱾ ᱤᱧ ᱫᱤᱫᱤ, ᱤᱧ ᱢᱤᱱᱟᱹᱧ ᱫᱚ᱾ ᱟᱪᱪᱷᱟ, ᱛᱚᱵᱮ ᱵᱮᱥ ᱜᱮ᱾ ᱫᱤᱫᱤ, ᱤᱧ ᱢᱟᱭᱟᱝ ᱠᱟᱹᱴᱤᱡ ᱵᱩᱡᱷᱟᱹᱣ ᱵᱟᱝ ᱠᱟᱱ ᱨᱮᱦᱚᱸ ᱯᱷᱟᱸᱫᱟ ᱛᱤᱧ ᱵᱩᱡᱷᱟᱹᱜ ᱠᱟᱱᱟ ᱞᱟᱝ ᱥᱮ᱾ ᱦᱮᱸ ᱥᱮ ᱵᱟᱝᱟ? ᱛᱚ ᱪᱚᱞᱚ, ᱤᱧᱤᱧ ᱥᱮᱬᱟᱢ ᱠᱟᱱᱟ, ᱦᱮᱸ? ᱦᱳᱭ᱾ ᱟᱪᱪᱷᱟ, ᱵᱟᱝᱜᱟᱞᱤᱨᱟ ᱟᱪᱷᱮᱱ ᱛᱚ? ᱱᱚᱝᱠᱟ ᱞᱟᱹᱭ ᱢᱮ, ᱩᱱᱤ ᱫᱚ ᱢᱟᱲᱟᱝ ᱵᱟᱭᱟᱭᱟᱞᱟᱝ, ᱦᱮᱸ? ᱦᱳᱭ, ᱦᱳᱭ᱾ ᱵᱚᱭᱚᱥ ᱧᱚᱜ ᱜᱮᱭᱟᱭ᱾ ᱦᱮᱸ, ᱚᱱᱟᱛᱮ ᱦᱤᱡᱩᱜ ᱢᱮ, ᱵᱟᱠᱷᱟᱡ ᱵᱟᱭ ᱫᱤᱥᱟᱹᱢᱟ᱾ ᱞᱟᱹᱭ ᱢᱮ, ᱡᱮᱴᱩᱨᱟ᱾ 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 ᱵᱚᱨᱚᱢᱟᱨᱟ᱾ ᱵᱚᱨᱚᱢᱟᱨᱟ᱾ ᱠᱟᱠᱤᱢᱟᱨᱟ᱾ ᱠᱟᱠᱤᱢᱟᱨᱟ᱾ ᱠᱟᱠᱟᱨᱟ᱾ ᱠᱟᱠᱟᱨᱟ᱾ ᱚᱱᱟ ᱫᱚ ᱪᱮᱫ? ᱠᱟᱠᱨᱟ ᱫᱚ ᱵᱟᱝ, ᱠᱟᱠᱟᱨᱟ᱾ ᱠᱟᱠᱟᱨᱟ᱾ ᱠᱟᱠᱨᱟ, ᱦᱟᱱᱮ ᱡᱷᱟᱱᱴᱮ, ᱠᱟᱠᱨᱟ ᱫᱚ ᱵᱟᱝ, ᱠᱟᱠᱟᱨᱟ, ᱢᱟᱱᱮ ᱠᱚᱭᱟᱠᱟᱨ, ᱠᱚᱭᱟᱠᱟᱨ, ᱨᱚᱭᱟᱠᱟᱨ, ᱠᱟᱠᱟᱨᱟ᱾ ᱠᱟᱠᱟᱨᱟ᱾ ᱦᱮᱸ, ᱠᱟᱠᱟᱨᱟ᱾ ᱠᱟᱠᱟᱨᱟ᱾ ᱟᱵᱟᱨ ᱦᱟᱱᱮ ᱠᱟᱠᱨᱟ ᱥᱮᱫ ᱜᱮ ᱴᱷᱮᱞᱟᱣ ᱠᱮᱜᱼᱟ᱾ ᱠᱟᱠᱟᱨᱟ, কেমন আছেন? কেমন আছেন? ভালো না? ᱢᱟ, ᱵᱷᱟᱞᱚ ᱱᱟ ᱫᱚᱭ ᱵᱟᱰᱟᱭᱟ, ᱵᱷᱟᱞᱚ ᱱᱟ᱾ ᱚᱱᱟ ᱫᱚᱭ ᱵᱟᱲᱟᱭ ᱜᱮᱭᱟ᱾ ᱟᱪᱪᱷᱟ, ᱟᱪᱪᱷᱟ, ᱚᱱᱟ ᱢᱟ ᱦᱩᱭᱮᱱ᱾ ᱟᱪᱪᱷᱟ, ᱟᱪᱪᱷᱟ, I love you ᱢᱟᱱᱮᱢ ᱵᱟᱲᱟᱭᱟ? ᱦᱚᱸ᱾ ᱟᱪᱪᱷᱟ, I love you ᱫᱚ ᱪᱮᱫ ᱠᱚ ᱢᱮᱱᱟ? আমি তোমাকে ভালোবাসি। Oh my God! ᱛᱟᱭᱚ ᱦᱩᱭ ᱯᱮᱭᱟ᱾ ᱱᱚᱣᱟ ᱫᱚᱭ ᱜᱟᱱ ᱟᱠᱟᱫ, ᱢᱮᱱᱠᱷᱟᱱ ᱠᱟᱠᱨᱟ ᱥᱮᱫ ᱜᱮ ᱰᱷᱟᱝ ᱧᱚᱜ ᱞᱮᱱ ᱜᱮᱭᱟ᱾ ᱦᱮᱸ ᱥᱮ ᱵᱟᱝᱟ? ᱛᱚ ᱴᱷᱤᱠ ᱜᱮᱭᱟ, ᱟᱹᱰᱤ ᱟᱭᱢᱟ ᱥᱟᱭ ᱥᱟᱭ ᱥᱟᱨᱦᱟᱣ᱾ ᱠᱟᱛᱷᱟ ᱜᱟᱞᱢᱟᱨᱟᱣ ᱫᱚ ᱦᱩᱭᱩᱜ ᱜᱮᱭᱟ, ᱦᱮᱸ ᱥᱮ? ᱛᱚ ᱚᱱᱟ ᱥᱟᱶᱛᱮ ᱠᱟᱹᱴᱤᱡ ᱢᱮᱱ ᱧᱚᱜ ᱢᱮ ᱡᱮ ᱱᱚᱰᱮ ᱦᱮᱡ ᱠᱟᱛᱮ ᱚᱰᱤᱭᱮᱱᱥ ᱚᱠᱟ ᱞᱮᱠᱟ, ᱢᱟᱱᱮ ᱱᱚᱰᱮ ᱨᱮᱱ ᱯᱨᱚᱥᱟᱥᱚᱱ ᱢᱮᱱᱟᱜ ᱠᱚᱣᱟ, ᱡᱷᱚᱛᱚ ᱜᱮ ᱴᱷᱤᱠ ᱜᱮᱭᱟ, ᱢᱮᱱᱠᱷᱟᱱ ᱱᱤᱛᱚᱜ ᱜᱮ ᱠᱟᱹᱴᱤᱡ ᱦᱚᱲ ᱠᱚᱢ ᱠᱚ ᱧᱮᱞᱚᱜ ᱠᱟᱱᱟ, ᱵᱟᱝᱟ? ᱱᱤᱛᱚᱜ ᱦᱚᱲ ᱠᱚᱢ ᱠᱚ ᱧᱮᱞᱚᱜ ᱠᱟᱱᱟ, ᱱᱤᱛᱚᱜ ᱫᱚ ᱡᱷᱚᱛᱚ ᱦᱚᱭ ᱡᱚᱢ ᱠᱚ ᱪᱟᱞᱟᱣ ᱠᱟᱱᱟ, ᱜᱷᱮᱨᱟ ᱵᱷᱤᱛᱤᱨ ᱨᱮ ᱦᱩᱭᱩᱜ ᱠᱟᱱᱟ ᱛᱚ᱾ ᱢᱮᱱᱠᱷᱟᱱ ᱥᱮᱛᱟᱜ ᱵᱮᱲᱟ ᱠᱚ ᱦᱤᱡᱩᱜᱼᱟ ᱡᱷᱚᱛᱚ, ᱱᱤᱛᱚᱜ ᱫᱚ ᱵᱟᱹᱱᱩᱜ ᱠᱚᱣᱟ, ᱡᱷᱚᱛᱚ ᱦᱟᱱᱮ ᱦᱟᱱᱛᱮ ᱨᱮ, ᱵᱟᱵᱟ, ᱚᱠᱟ ᱜᱟᱰᱟ ᱫᱷᱟᱨᱮ ᱨᱮ ᱯᱟᱭᱨᱟᱜ ᱠᱟᱱ ᱪᱚᱠᱚ ᱵᱷᱟᱹᱭ, ᱠᱤ ᱡᱟᱹᱱᱤ ᱪᱚ ᱪᱤᱠᱟᱹᱜ ᱠᱟᱱ ᱪᱚᱠᱚ, ᱦᱚᱭ ᱠᱚᱠᱚ ᱡᱚᱢᱮᱜᱼᱟ᱾ ᱥᱮᱛᱟᱜ ᱵᱮᱲᱟ ᱦᱮᱡ ᱠᱟᱛᱮ ᱠᱚ ᱢᱮᱱᱟ, "ᱮ ᱫᱤᱫᱤ, ᱟᱨ ᱵᱟᱨᱭᱟ ᱵᱟᱝ ᱦᱩᱭᱩᱜᱼᱟ, ᱟᱨ ᱵᱟᱨᱭᱟ ᱵᱟᱝ?" ᱠᱚᱴᱮᱡ ᱠᱚᱣᱟᱢ ᱦᱟᱸᱜ ᱛᱟᱠᱚ ᱱᱟ᱾ ᱦᱮᱸ, ᱴᱷᱤᱠ ᱜᱮᱭᱟ᱾ ᱛᱚ ᱪᱚᱞᱚ, ᱫᱤᱫᱤᱭᱟᱜ ᱨᱟᱦᱟ ᱛᱮ ᱥᱮᱨᱮᱧ ᱵᱚᱱ ᱟᱸᱡᱚᱢ ᱥᱟᱸᱜᱮᱭᱟ, ᱦᱮᱸ ᱥᱮ ᱵᱟᱝᱟ? ᱛᱚ ᱥᱟᱱᱟᱢ ᱠᱚᱛᱮ ᱵᱚᱱ ᱨᱟᱹᱥᱠᱟᱹᱭᱟ ᱛᱚ? ᱟᱢ ᱠᱟᱹᱴᱤᱡ ᱢᱮᱛᱟ ᱠᱚᱢ ᱡᱮ ᱨᱟᱹᱥᱠᱟᱹᱭ ᱯᱮ᱾ ᱢᱟ ᱨᱟᱹᱥᱠᱟᱹᱭ ᱯᱮ᱾ ᱥᱮᱨᱮᱧ ᱫᱟᱹᱧ, ᱟᱯᱮ ᱮᱱᱮᱡ ᱛᱟᱵᱚᱱ ᱯᱮ᱾ ᱦᱮᱸ, ᱮᱱᱮᱡ ᱟᱯᱮ᱾ ᱢᱟ, ᱥᱮᱨᱮᱧ ᱛᱟᱵᱚᱱ ᱢᱮ ᱢᱟ᱾ ᱪᱤᱞᱤᱧ ᱦᱩᱭᱩᱜᱼᱟ? ᱵᱚᱭᱦᱟ᱾ ᱟᱞᱟᱝ ᱫᱚ ᱵᱚᱭᱦᱟ ᱛᱚ? ᱦᱚᱸ᱾ ᱛᱟᱦᱞᱮ ᱫᱤᱫᱤ, ᱱᱚᱣᱟ ᱫᱚ ᱟᱢ ᱫᱚ, ᱤᱧ ᱫᱚ ᱠᱤᱱᱛᱩ ᱫᱚᱢᱮᱧ ᱟᱹᱲᱤᱥᱚᱜ ᱠᱟᱱᱟ᱾ ᱪᱮᱫ ᱞᱮᱠᱟ ᱠᱚ ᱞᱟᱸᱫᱟ ᱟᱹᱧ ᱠᱟᱱᱟ᱾ ᱟᱢ ᱫᱚ ᱥᱮᱨᱮᱧᱮᱜ ᱟᱢ, ᱱᱟᱛᱮᱢ ᱪᱟᱞᱟᱣᱮᱱᱟ, ᱱᱟᱛᱮᱢ ᱪᱟᱞᱟᱣᱮᱱᱟ ᱫᱤᱫᱤ, ᱴᱷᱤᱠ ᱜᱮᱭᱟ᱾ ᱟᱫᱚ ᱤᱧ ᱫᱚ ᱠᱚᱠᱚᱨ ᱞᱮᱠᱟ ᱚᱸᱰᱮᱧ ᱫᱩᱲᱩᱵ ᱟᱠᱟᱱᱟ᱾ ᱟᱞᱟᱝ ᱡᱩᱫᱤ ᱵᱚᱠᱚ ᱡᱩᱫᱤ ᱠᱟᱹᱴᱤᱡ ᱞᱟᱝ ᱮᱱᱮᱡ ᱧᱚᱜᱟ, ᱪᱮ ᱵᱟᱝ ᱜᱟᱱ ᱠᱚᱜᱼᱟ? ᱮᱨᱟᱢ᱾ Hello, check, check, hello, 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 test, check, check, hello. ᱴᱷᱤᱠ ᱟᱪᱷᱮ᱾ Hello, hello, check, hello, check, check, hello, hello, check, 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 hello. ᱴᱷᱤᱠ, ᱴᱷᱤᱠ᱾ ᱫᱟᱫᱟ ᱫᱮᱠᱷᱤ᱾ দিদি দাও, দিদি দাও। বলো। ᱴᱷᱤᱠ, ᱴᱷᱤᱠ, ᱴᱷᱤᱠ᱾ ᱳᱭ, ᱟᱨᱚ ᱡᱳᱨᱮ ᱵᱚᱞᱚ᱾ ᱴᱷᱤᱠ, ᱴᱷᱤᱠ, ᱴᱷᱤᱠ᱾ ᱠᱟᱹᱴᱤᱡ ᱵᱚᱱ ᱦᱤᱞᱟᱹᱜᱼᱟ᱾ ᱟᱥᱚᱞᱮ ᱤᱧ ᱫᱤᱫᱤ ᱵᱟᱝ, ᱦᱚᱸᱜᱼᱚ ᱱᱚᱝᱠᱟᱱᱟᱜ ᱮ ᱦᱚᱨᱚᱜ ᱟᱠᱟᱜᱼᱟ ᱵᱟᱝᱟ᱾ ᱴᱷᱤᱠ ᱜᱮᱭᱟ, ᱚᱱᱟ ᱠᱷᱟᱹᱛᱤᱨ ᱠᱚ ᱯᱨᱚᱵᱞᱮᱢ ᱠᱚ ᱦᱩᱭᱩᱜ ᱠᱟᱱ ᱛᱟᱞᱮᱭᱟ᱾ ᱛᱚ ᱪᱚᱞᱚ, ᱢᱚᱨᱤᱭᱚᱢ ᱫᱤᱭᱟᱜ ᱱᱚᱣᱟ ᱜᱮ ᱛᱟᱭ ᱢᱩᱪᱟᱹᱫ ᱥᱮᱨᱮᱧ, ᱦᱮᱸ ᱥᱮ? ᱱᱚᱣᱟ ᱜᱮ ᱢᱩᱪᱟᱹᱫ ᱥᱮᱨᱮᱧ, ᱚᱱᱟ ᱛᱟᱭᱚᱢ ᱟᱨᱦᱚᱸ ᱜᱟᱭᱱᱟᱦᱟᱨᱤ ᱠᱚ ᱢᱮᱱᱟᱜ ᱠᱚᱣᱟ, ᱡᱮᱢᱚᱱ ᱡᱷᱤᱞᱤᱠ ᱫᱤ ᱢᱮᱱᱟᱭ ᱜᱮᱭᱟ, ᱥᱟᱜᱮᱱ ᱫᱟ ᱢᱮᱱᱟᱭ ᱜᱮᱭᱟ᱾ ᱛᱚ ᱚᱱᱟ ᱵᱟᱠᱷᱨᱟ ᱛᱮ ᱱᱤᱭᱟᱹ ᱜᱷᱟᱹᱲᱤᱡ ᱫᱚ ᱢᱚᱨᱤᱭᱚᱢ ᱫᱤᱭᱟᱜ ᱱᱚᱣᱟ ᱜᱮ ᱢᱩᱪᱟᱹᱫ ᱥᱮᱨᱮᱧ᱾ ᱚᱱᱟ ᱛᱟᱭᱚᱢ ᱠᱷᱟᱱ ᱜᱮ ᱱᱚᱣᱟ ᱢᱚᱧᱪᱚᱯᱩᱨᱤ ᱠᱷᱚᱱ ᱵᱤᱫᱟᱹᱭ ᱦᱟᱛᱟᱣ, ᱟᱫᱚ ᱥᱮᱛᱟᱜ ᱵᱮᱲᱟ ᱦᱤᱡᱩᱜᱼᱟᱭ, ᱦᱮᱸ ᱥᱮ? ᱥᱮᱛᱟᱜ ᱵᱮᱲᱟ ᱦᱤᱡᱩᱜᱼᱟᱭ᱾ ᱛᱚ ᱪᱚᱞᱚ ᱢᱩᱪᱟᱹᱫ ᱵᱮᱲᱟ ᱨᱮ ᱠᱟᱹᱴᱤᱡ